ᱥᱟᱹᱜᱩᱱ ᱥᱮᱛᱟᱜ ᱥᱟᱱᱟᱢ ᱠᱚᱜᱮ, ᱥᱟᱹᱜᱩᱱ ᱡᱚᱦᱟᱨ᱾ ᱨᱚᱵᱤ ᱢᱟᱱᱰᱤ ᱚᱯᱷᱤᱥᱤᱭᱟᱞ ᱤᱭᱩᱴᱩᱵᱽ ᱪᱮᱱᱮᱞ ᱨᱮ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱛᱚ ᱱᱚᱜᱼᱚᱭ ᱱᱟᱦᱟᱜ ᱤᱧ ᱢᱤᱱᱟᱹᱧ ᱛᱟᱵᱚᱱ ᱱᱤᱛᱚᱜ ᱫᱚ ᱯᱩᱨᱟᱹ ᱵᱤᱨ ᱫᱷᱟᱨᱮ ᱨᱮ, ᱟᱨ ᱱᱚᱜᱼᱚᱭ ᱯᱮ ᱛᱟᱭᱚᱢ ᱥᱮᱫ ᱯᱮ ᱧᱮᱞ ᱫᱟᱲᱮ ᱠᱚ ᱠᱟᱱᱟ ᱠᱚᱲᱟ ᱠᱚ᱾ ᱯᱩᱨᱟᱹ ᱟᱞᱮ ᱫᱚ ᱱᱟᱦᱟᱜ ᱦᱟᱹᱛᱤ ᱞᱟᱜᱟ ᱞᱮ ᱦᱮᱡ ᱞᱮᱱᱟ, ᱵᱩᱡᱷᱟᱹᱣ᱾ ᱢᱤᱫ ᱧᱤᱫᱟᱹ ᱞᱮ ᱞᱟᱜᱟ ᱟᱠᱟᱫ ᱠᱚᱣᱟ, ᱫᱮᱠᱷᱟᱣ ᱟᱯᱮᱭᱟᱹᱧ ᱱᱟᱦᱟᱜ᱾ ᱩᱱᱠᱩ ᱫᱷᱟᱨᱟᱱ ᱠᱚᱲᱟ ᱛᱟᱞᱮ ᱱᱚᱰᱮ ᱠᱤᱱ ᱵᱚᱞᱚᱭᱮᱱᱟ, ᱱᱚᱣᱟ ᱫᱚ ᱱᱟᱦᱟᱜ ᱦᱟᱱᱛᱮ ᱞᱩᱜᱟᱹᱨᱟ ᱥᱮᱱ ᱪᱟᱞᱟᱣ ᱠᱟᱱᱟ ᱦᱚᱨ ᱫᱚ᱾ ᱟᱫᱚ ᱤᱧ ᱫᱚ ᱱᱟᱦᱟᱜ ᱤᱧ ᱨᱩᱣᱟᱹᱲ ᱠᱟᱱ ᱛᱟᱵᱚᱣᱟ᱾ ᱟᱨ ᱪᱮᱫᱟᱜ ᱱᱟᱦᱟᱜ ᱯᱨᱳᱜᱨᱟᱢ ᱢᱮᱱᱟᱜᱼᱟ ᱛᱮᱦᱮᱧ ᱱᱟᱦᱟᱜ ᱡᱟᱨᱠᱟᱱᱤ ᱨᱮ, ᱦᱮᱸ ᱪᱮ᱾ ᱟᱫᱚ ᱚᱱᱟᱛᱮ ᱟᱫᱚ ᱱᱩᱠᱩ ᱫᱚᱧ ᱵᱟᱹᱜᱤ ᱦᱚᱴᱚ ᱟᱠᱚ ᱠᱟᱱᱟ᱾ ᱯᱟᱞᱮᱫ ᱠᱤᱱ ᱨᱩᱣᱟᱹᱲ ᱮᱢᱟᱱᱟ, ᱚᱱᱟ ᱠᱷᱟᱹᱛᱤᱨ ᱱᱟᱦᱟᱜ ᱱᱚᱛᱮ ᱨᱮ ᱢᱤᱫ ᱰᱚᱸᱰᱮᱠ ᱱᱟᱦᱟᱜ ᱠᱚ ᱛᱟᱺᱜᱤ ᱧᱚᱜ ᱠᱤᱱᱟ ᱱᱟᱦᱟᱜ, ᱯᱟᱞᱮᱫ ᱠᱤᱱ ᱩᱰᱩᱠᱚᱜ ᱠᱷᱟᱱ᱾ ᱟᱨ ᱩᱰᱩᱠᱚᱜ ᱨᱮᱱᱟᱜ ᱫᱚ ᱱᱟᱦᱟᱜ ᱪᱟᱱᱥ ᱵᱟᱹᱱᱩᱜᱼᱟ, ᱪᱮᱫᱟᱜ ᱥᱮ ᱱᱟᱦᱟᱜ ᱱᱤᱛᱚᱜ ᱫᱚ ᱥᱮᱛᱟᱜ ᱮᱱᱟ ᱥᱮ, ᱢᱤᱫ ᱧᱤᱫᱟᱹ ᱞᱮ ᱞᱟᱜᱟ ᱟᱠᱟᱫ ᱠᱤᱱᱟ ᱟᱨ ᱱᱤᱛᱚᱜ ᱫᱚ ᱱᱟᱦᱟᱜ ᱠᱤᱱ ᱡᱤᱨᱟᱹᱜᱼᱟ, ᱦᱮᱸ ᱪᱮ᱾ ᱱᱚᱜᱼᱚ ᱱᱟ ᱫᱷᱟᱨᱮ ᱢᱤᱫᱴᱟᱝ ᱴᱚᱞᱟ ᱢᱮᱱᱟᱜᱼᱟ, ᱯᱟᱱᱤᱥᱳᱞ ᱠᱚ ᱢᱮᱛᱟᱜᱼᱟ᱾ ᱚᱸᱰᱮ ᱫᱚ 10ᱴᱤ ᱠᱚ ᱛᱟᱦᱮᱸ ᱠᱟᱱᱟ, ᱱᱚᱴᱤ ᱥᱮ 10ᱴᱤ ᱠᱚ ᱛᱟᱦᱮᱸ ᱠᱟᱱᱟ᱾ ᱡᱟᱠ, ᱢᱤᱫᱴᱟᱝ ᱚᱲᱟᱜ ᱠᱚ ᱨᱟᱹᱯᱩᱫ ᱟᱠᱟᱜᱼᱟ᱾ ᱟᱨ ᱫᱮᱞᱟ, ᱚᱠᱟ ᱞᱮᱠᱟ ᱞᱮ ᱞᱟᱜᱟ ᱟᱠᱟᱫ ᱠᱚᱣᱟ, ᱚᱱᱟ ᱠᱟᱹᱴᱤᱡ ᱵᱚᱱ ᱧᱮᱞ ᱧᱚᱜ ᱞᱮᱜᱮ᱾ ᱱᱚᱛᱮ ᱨᱮ ᱢᱤᱫᱴᱟᱝ ᱡᱚᱭ ᱠᱟᱭᱨᱟ ᱫᱟᱨᱮ ᱡᱚᱢᱮᱜᱼᱟᱭ᱾ ᱚᱠᱟᱭᱱᱟᱭ? ᱚ, ᱦᱟᱹᱱᱤ, ᱦᱟᱹᱱᱤ᱾ ᱮᱭ! ᱪᱮᱫ ᱞᱟᱭᱤᱴ! ᱮᱭ, ᱵᱚᱢ ᱚᱴᱮᱡ ᱯᱮᱭᱟ, ᱵᱚᱢ ᱭᱟ! ᱢᱟᱥᱮ ᱦᱩᱲᱤ ᱟᱲᱟᱜ ᱢᱮᱥᱮ᱾ ᱤᱭᱟᱹ, ᱠᱷᱮᱡᱩᱨ ᱫᱟᱨᱮ ᱪᱮᱫ ᱞᱮᱠᱟ ᱢᱚᱪᱲᱟᱣ ᱠᱮᱜᱼᱟ᱾ ᱭᱟᱛᱮ᱾ ᱵᱟᱱᱟ ᱦᱚᱲ ᱱᱤᱛᱚᱜ ᱫᱚᱠᱤᱱ ᱢᱚᱪᱲᱟᱣ ᱠᱟᱣᱱᱟ᱾ ᱠᱟᱛᱮ ᱟᱲᱟᱜ ᱢᱮ ᱥᱮ, ᱫᱚᱦᱚ ᱠᱟᱛᱮ ᱫᱚ ᱵᱟᱝ, ᱫᱚᱦᱚ ᱠᱟᱛᱮ ᱞᱮᱠᱷᱟᱱ ᱫᱚ ᱪᱮᱛᱟᱱ ᱪᱟᱞᱟᱜᱼᱟ᱾ ᱱᱚᱜᱼᱚᱭ ᱢᱤᱫᱴᱟᱝ, ᱱᱚᱜᱼᱚᱭ ᱢᱤᱫᱴᱟᱝ᱾ ᱚᱸᱰᱮ ᱦᱩᱲᱤ ᱟᱲᱟᱜᱮᱜᱼᱟ ᱢᱤᱫᱴᱟᱝ ᱠᱚᱲᱟ ᱱᱟᱦᱟᱜ, ᱦᱟᱯᱮ ᱱᱟᱦᱟᱜ᱾ ᱪᱮᱫ ᱞᱮᱠᱟ ᱠᱤᱱ ᱫᱟᱹᱲᱟ ᱱᱟᱦᱟᱜ᱾ ᱚᱸᱰᱮ ᱠᱷᱤᱡᱩᱨ ᱫᱟᱨᱮ ᱜᱷᱩᱱᱛᱟᱹᱭᱮᱫ ᱚᱠᱟ ᱞᱮᱠᱟ ᱩᱱᱤ᱾ ᱩᱱᱠᱤᱱ ᱛᱟᱨᱟ᱾ ᱱᱚᱛᱮ ᱨᱮᱫᱚ ᱤᱧ ᱥᱩᱢᱩᱝ ᱜᱮ ᱢᱤᱱᱟᱹᱧᱟ, ᱱᱚᱛᱮ ᱨᱮ ᱟᱨᱚ ᱠᱚᱲᱟ ᱠᱚ ᱢᱮᱱᱟᱜ ᱠᱚᱣᱟ᱾ ᱵᱟᱭ ᱦᱮᱡ ᱠᱟᱱᱟ ᱭᱟ, ᱵᱟᱭ ᱦᱮᱡ ᱠᱟᱱᱟ ᱭᱟ᱾ ᱜᱚᱡᱟᱜ ᱜᱚᱡᱟᱜ ᱫᱟᱸᱛᱟ ᱛᱟᱭ ᱫᱚᱭᱟ᱾ ᱵᱷᱮᱡ, ᱵᱮᱠᱟᱨ ᱜᱮᱭᱟᱢ ᱠᱚᱲᱟ᱾ ᱦᱮᱸ, ᱛᱟᱨᱟ ᱫᱚᱨᱭᱟ ᱮᱢᱟ ᱫᱚᱭᱟ᱾ ᱠᱷᱟᱫᱮ ᱫᱚ, ᱠᱷᱟᱫᱮ ᱫᱚ, ᱡᱚᱢ ᱦᱚᱪᱚᱣᱟᱭ ᱯᱮ᱾ ᱚᱠᱟ ᱥᱮᱱ ᱠᱷᱚᱱᱟᱜ ᱠᱚ ᱴᱤᱯᱟᱹᱣᱮᱫᱼᱟ, ᱱᱩᱠᱩ ᱧᱮᱞ ᱠᱚᱯᱮ᱾ ᱱᱟᱥᱮ ᱦᱟᱱᱛᱮ ᱠᱷᱚᱱᱟᱜ ᱠᱚ ᱴᱤᱯᱟᱹᱣᱮᱫᱼᱟ᱾ ᱢᱤᱫ ᱧᱤᱫᱟᱹ ᱞᱮ ᱞᱟᱜᱟ ᱟᱠᱟᱫ ᱠᱤᱱᱟ ᱟᱨ ᱱᱤᱛᱚᱜ ᱫᱚ ᱱᱟᱦᱟᱜ ᱠᱤᱱ ᱡᱤᱨᱟᱹᱜᱼᱟ, ᱦᱮᱸ ᱪᱮ᱾ ᱪᱟᱞᱟᱣ ᱧᱤᱫᱟᱹ ᱤᱱᱟᱹ ᱦᱤᱞᱳᱜ ᱫᱚ ᱢᱤᱫᱴᱟᱝ ᱜᱮᱞᱮ ᱞᱟᱜᱟ ᱟᱠᱟᱫᱮᱭᱟ᱾ ᱟᱨᱚ ᱛᱤᱸᱜᱩᱭᱮᱱ ᱜᱮᱭᱟ᱾ ᱟᱹᱰᱤᱢ ᱰᱷᱤᱴᱩ ᱠᱟᱱ ᱫᱚ᱾ ᱪᱚᱞ, ᱪᱚᱞ, ᱪᱚᱞ᱾ ᱪᱟᱦᱟᱨ ᱡᱟ᱾ ᱪᱟᱦᱟᱨ ᱡᱟ᱾ ᱩᱭᱩ ᱜᱮ᱾ ᱦᱳᱭ, ᱦᱳᱭ, ᱚᱱᱟ ᱵᱟᱹᱫᱽ ᱵᱟᱹᱫᱽ ᱛᱮ ᱛᱟᱲᱟᱢ ᱢᱮ, ᱮᱸᱜᱟ ᱢᱮᱢ᱾ ᱟᱲᱮ ᱛᱮ ᱦᱚᱨ ᱵᱟᱢ ᱧᱟᱢᱮᱜᱼᱟ ᱵᱟ᱾ ᱟᱹᱭᱩ ᱜᱮ ᱨᱚᱦᱮᱫ ᱦᱚᱪᱚ ᱢᱮᱭᱟᱭ ᱮᱸᱜᱟᱛᱮ᱾ ᱵᱟᱝ ᱨᱟᱹᱜᱤ ᱦᱚᱲ ᱦᱚᱸ᱾ ᱦᱟᱹᱱᱤ ᱛᱮ᱾ ᱱᱚᱜᱼᱚ ᱱᱚᱛᱮ ᱨᱮᱞᱮ ᱵᱟᱹᱜᱤ ᱦᱚᱴᱚᱣᱟᱭ ᱠᱟᱱᱟ᱾ ᱟᱫᱚ ᱮᱠᱫᱚᱢ ᱱᱚᱝᱠᱟᱭ ᱠᱩᱲᱟᱹ ᱠᱟᱜᱼᱟ, ᱞᱟᱭᱤᱴ ᱜᱮ ᱵᱟᱭ ᱪᱟᱞᱟᱜ ᱠᱟᱱᱟ᱾ ᱱᱚᱸᱰᱮ ᱠᱷᱤᱡᱩᱨ ᱱᱚᱣᱟ ᱫᱚᱭ ᱯᱟᱹᱴᱩᱵ ᱞᱮᱫ ᱛᱟᱦᱮᱸᱫ, ᱵᱟᱭ ᱡᱚᱢ ᱫᱟᱲᱮᱭᱟᱫᱟ᱾ ᱛᱚ ᱜᱟᱛᱮ ᱠᱚ, ᱱᱤᱛᱚᱜ ᱫᱚ ᱟᱞᱮᱭᱟᱜ ᱵᱤᱨ ᱠᱟᱱᱟ ᱱᱟᱦᱟᱜ, ᱡᱟᱦᱟᱸ ᱱᱟᱦᱟᱜ ᱟᱹᱛᱩ ᱥᱟᱞᱟᱜ ᱡᱟᱦᱟᱸ ᱵᱤᱨ ᱵᱷᱤᱲᱟᱹᱣ ᱠᱟᱱ ᱫᱚ, ᱚᱱᱟ ᱵᱤᱨ ᱠᱟᱱᱟ ᱱᱟᱦᱟᱜ᱾ ᱯᱮ ᱧᱮᱞ ᱫᱟᱲᱮᱭᱟᱜ ᱠᱟᱱᱟ, ᱯᱩᱨᱟᱹ ᱠᱟᱡᱩ ᱟᱨ ᱠᱟᱡᱩ᱾ ᱚᱱᱟ ᱦᱚᱨ ᱡᱟᱦᱟᱸ ᱴᱟᱨᱱᱤᱝ ᱜᱮᱫᱚ, ᱚᱱᱟ ᱦᱟᱱᱟ ᱫᱷᱟᱨᱮ ᱮᱠᱫᱚᱢ ᱞᱟᱜᱟ ᱞᱮᱫ ᱞᱮᱭᱟ ᱫᱚ ᱯᱷᱮᱸ ᱠᱟᱛᱮ᱾ ᱟᱹᱰᱤ ᱞᱟᱸᱜᱟ ᱵᱩᱡᱷᱟᱹᱜ ᱠᱟᱱᱟ ᱵᱷᱟᱹᱭ, ᱢᱤᱫ ᱧᱤᱫᱟᱹ ᱵᱮᱸᱜᱮᱫ ᱦᱩᱭ ᱠᱟᱱᱟ᱾ ᱟᱨ ᱱᱤᱛᱚᱜ ᱡᱟᱦᱟᱸ ᱞᱮᱠᱟ ᱨᱮ ᱥᱮᱴᱮᱨ ᱦᱩᱭᱩᱜᱼᱟ, ᱪᱮᱦᱨᱟ ᱠᱚ ᱠᱷᱟᱨᱟᱯ ᱪᱟᱵᱟ ᱜᱚᱫ ᱠᱟᱱᱟ᱾ ᱯᱩᱨᱟᱹᱧ ᱨᱮᱰᱤᱭᱮᱱᱟ ᱟᱠᱟ ᱯᱟᱠᱟ ᱮᱠᱫᱚᱢ᱾ ᱵᱤᱨ ᱠᱷᱚᱱᱟᱜ ᱤᱧ ᱦᱮᱡ ᱟᱠᱟᱱᱟ, ᱦᱮᱡ ᱠᱟᱛᱮᱧ ᱧᱮᱞᱟ ᱠᱟᱨᱮᱱᱴ ᱵᱟᱹᱪᱩᱜᱼᱟ᱾ ᱟᱨ ᱡᱟᱦᱟᱸ ᱞᱮᱠᱟ ᱯᱩᱨᱟᱹ ᱰᱷᱮᱠᱚᱡ ᱠᱟᱛᱮ ᱛᱩᱯᱩ ᱦᱩᱭᱱᱟ᱾ ᱟᱫᱚ ᱯᱩᱨᱟᱹᱧ ᱨᱮᱰᱤ ᱪᱟᱵᱟ ᱟᱠᱟᱱᱟ᱾ ᱥᱟᱢᱟᱱ ᱠᱚᱦᱚᱸ ᱵᱟᱹᱵᱩ ᱱᱟᱛᱮ ᱨᱮ ᱩᱰᱩᱠ ᱟᱠᱟᱫᱼᱟᱭ᱾ ᱟᱨ ᱟᱡ ᱫᱚ ᱱᱟᱦᱟᱜ ᱱᱚᱛᱮ ᱨᱮ ᱩᱛᱩᱭ ᱜᱮᱫᱮᱫ ᱜᱮᱭᱟ᱾ ᱤᱧ ᱫᱚ ᱦᱚᱞᱟᱱᱟᱜ ᱫᱟᱹᱞ ᱨᱟᱥᱮ ᱥᱟᱞᱟᱜ ᱮᱢᱟᱦᱟᱫᱟᱹᱧ᱾ ᱟᱨ ᱱᱤᱛᱚᱜ ᱫᱚ ᱦᱟᱸᱰᱮ ᱵᱚᱱ ᱪᱟᱞᱟᱣ ᱩᱛᱟᱹᱨᱚᱜᱼᱟ᱾ ᱟᱫᱚ ᱱᱤᱛᱚᱜ ᱛᱚ ᱯᱷᱟᱭᱱᱟᱞᱤ ᱜᱟᱛᱮ ᱠᱚ, ᱤᱧ ᱠᱮᱢᱯ ᱤᱧ ᱥᱮᱴᱮᱨ ᱩᱛᱟᱹᱨ ᱟᱠᱟᱱᱟ᱾ ᱯᱩᱨᱟᱹ ᱱᱚᱜᱼᱚᱭ ᱛᱟᱞᱮ ᱠᱮᱢᱯ᱾ ᱟᱨ ᱱᱚᱛᱮ ᱨᱮ ᱵᱚᱥ ᱫᱚ ᱟᱹᱣᱨᱤ ᱥᱮᱴᱮᱨᱚᱜᱼᱟ᱾ ᱟᱵᱚ ᱢᱟ ᱱᱟᱦᱟᱜ ᱛᱟᱭᱚᱢ ᱥᱤᱥᱴᱮᱢ ᱜᱮ ᱵᱟᱹᱱᱩᱜ ᱛᱟᱵᱚ ᱛᱤᱥ ᱦᱚᱸ᱾ ᱟᱨ ᱛᱮᱦᱮᱧ ᱵᱚᱱ ᱛᱟᱭᱚᱢᱚᱜᱼᱟ ᱪᱤᱠᱟᱹᱛᱮ? ᱛᱮᱦᱮᱧ ᱦᱚᱸ ᱟᱵᱚ ᱫᱚ ᱢᱟᱲᱟᱝ ᱨᱮᱜᱮ, ᱵᱚᱥ ᱫᱚ ᱟᱹᱣᱨᱤ ᱥᱮᱴᱮᱨᱚᱜᱼᱟ᱾ ᱛᱚ ᱯᱷᱟᱭᱱᱟᱞᱤ ᱟᱞᱮ ᱵᱚᱥ ᱥᱮᱴᱮᱨᱮᱱ ᱛᱟᱞᱮᱭᱟ ᱟᱨ ᱞᱮ ᱫᱮᱡ ᱟᱠᱟᱱᱟ᱾ ᱫᱮᱡ ᱠᱟᱛᱮ ᱜᱷᱟᱹᱴᱤ ᱞᱮ ᱯᱟᱨᱚᱢ ᱩᱛᱟᱹᱨ ᱟᱠᱟᱜᱼᱟ᱾ ᱟᱨ ᱱᱤᱛᱚᱜ ᱫᱚ ᱱᱟᱦᱟᱜ ᱵᱤᱥᱚᱭ ᱨᱮ ᱢᱮᱱᱟᱜ ᱞᱮᱭᱟ᱾ ᱱᱚᱰᱮ ᱞᱮ ᱟᱬᱜᱚ ᱧᱚᱜ ᱟᱠᱟᱱᱟ ᱠᱟᱹᱴᱤᱡ ᱱᱟᱦᱟᱜ᱾ ᱪᱮᱫ ᱞᱮᱠᱟ? ᱛᱚᱵᱮ ᱱᱤᱛᱚᱜ ᱫᱚ ᱵᱚᱞᱮ ᱪᱟᱞᱟᱜ ᱠᱟᱱᱟ ᱡᱟᱨᱠᱟᱬᱮ ᱱᱟᱦᱟᱜ᱾ ᱛᱮᱦᱮᱧ ᱫᱚ ᱯᱨᱳᱜᱨᱟᱢ ᱦᱩᱭᱩᱜ ᱠᱟᱱᱟ ᱟᱵᱚ ᱡᱟᱨᱠᱟᱬᱮ, ᱚᱱᱟ ᱫᱚ ᱦᱩᱭᱩᱜ ᱠᱟᱱᱟ ᱡᱟᱢᱫᱟ ᱵᱞᱚᱠ ᱨᱮ᱾ ᱟᱪᱪᱷᱟ᱾ ᱟᱨ ᱪᱮᱫ ᱵᱤᱱ ᱞᱟᱹᱭᱟ, ᱢᱟ ᱞᱟᱹᱭ ᱵᱤᱱ᱾ ᱩᱱᱤ ᱫᱚ ᱟᱹᱥᱩᱞ ᱥᱮᱛᱟ ᱠᱟᱱᱟᱭ᱾ ᱱᱚᱰᱮ ᱠᱷᱟᱹᱞᱤ 2 ᱢᱤᱱᱤᱴ ᱞᱟᱹᱜᱤᱫ ᱞᱮ ᱛᱤᱸᱜᱩ ᱧᱚᱜ ᱞᱮᱱᱟ, ᱟᱨᱚ ᱱᱟᱦᱟᱜ ᱞᱮ ᱫᱮᱡ ᱜᱚᱫᱚᱜ ᱠᱟᱱᱟ᱾ ᱟᱫᱚ ᱟᱨᱚ ᱱᱚᱝᱠᱟ ᱜᱮ ᱡᱩᱫᱤ ᱱᱟᱦᱟᱜ ᱞᱮ ᱛᱤᱸᱜᱩ ᱠᱷᱟᱱ ᱦᱟᱸᱜ ᱡᱟᱦᱟᱸ ᱨᱮ, ᱟᱨ ᱵᱟᱠᱷᱟᱱ ᱫᱚ ᱰᱟᱭᱨᱮᱠᱴ ᱡᱟᱨᱠᱟᱬᱮ᱾ ᱯᱷᱟᱭᱱᱟᱞᱤ ᱜᱟᱛᱮ ᱠᱚ, ᱟᱞᱮ ᱞᱮ ᱥᱮᱴᱮᱨ ᱩᱛᱟᱹᱨ ᱟᱠᱟᱱᱟ ᱯᱷᱤᱞᱰ ᱨᱮ᱾ ᱴᱮᱱᱴ ᱱᱟᱦᱟᱜ ᱛᱟᱵᱚᱱ ᱯᱩᱨᱟᱹ ᱴᱮᱱᱴ ᱨᱮᱰᱤ ᱜᱮᱭᱟ᱾ ᱦᱚᱞᱟ ᱱᱟᱦᱟᱜ ᱟᱹᱫᱤᱢ ᱚᱣᱟᱨ ᱡᱟᱨᱯᱟ ᱦᱩᱭᱱᱟ ᱛᱚ, ᱦᱚᱞᱟ ᱛᱟᱦᱮᱸ ᱠᱟᱱᱟ ᱟᱹᱫᱤᱢ ᱚᱣᱟᱨ ᱡᱟᱨᱯᱟ ᱯᱨᱳᱜᱨᱟᱢ, ᱟᱨ ᱛᱮᱦᱮᱧ ᱫᱚ ᱱᱟᱦᱟᱜ ᱪᱷᱩᱴᱤ ᱜᱮᱛᱟ ᱠᱚᱣᱟ ᱱᱟᱦᱟᱜ᱾ ᱟᱫᱚ ᱛᱮᱦᱮᱧ ᱫᱚ ᱱᱟᱦᱟᱜ ᱟᱞᱮᱭᱟᱜ ᱯᱨᱳᱜᱨᱟᱢ ᱧᱮᱞ ᱠᱚ ᱦᱤᱡᱩᱜᱼᱟ ᱱᱟᱦᱟᱜ᱾ ᱟᱨ ᱱᱚᱛᱮ ᱨᱮ ᱛᱟᱵᱚᱱ ᱵᱚᱥ, ᱟᱞᱮᱭᱟᱜ ᱫᱚ ᱱᱟᱥᱮᱱᱟᱜ ᱩᱥᱩᱞ ᱱᱟᱥᱮᱱᱟᱜ ᱠᱚᱢ ᱫᱷᱟᱨᱟ ᱜᱮᱭᱟ, ᱟᱫᱚ ᱚᱱᱟᱛᱮ ᱱᱚᱝᱠᱟ ᱛᱮ ᱵᱟᱭ ᱟᱹᱪᱩᱨ ᱫᱟᱲᱮᱭᱟᱫᱟ᱾ ᱱᱚᱛᱮ ᱨᱮ ᱞᱚᱨᱤ ᱦᱚᱸ ᱥᱮᱴᱮᱨ ᱟᱠᱟᱱᱟ, ᱦᱟᱱᱛᱮ ᱨᱮ ᱵᱚᱞ ᱠᱷᱮᱞ ᱪᱟᱹᱞᱩ ᱟᱠᱟᱱᱟ᱾ ᱟᱨ ᱱᱤᱛᱚᱜ ᱱᱟᱦᱟᱜ ᱵᱚᱞ ᱠᱷᱮᱞ ᱠᱟᱹᱴᱤᱡ ᱵᱚᱱ ᱧᱮᱞ ᱟᱹᱜᱩᱭᱟ, ᱟᱨ ᱛᱟᱨᱯᱚᱨᱮ ᱠᱤᱪᱷᱩ ᱨᱮᱸᱜᱮᱡ ᱠᱟᱱᱟ ᱱᱟᱦᱟᱜ, ᱡᱟᱦᱟᱱᱟᱜ ᱜᱮᱵᱚᱱ ᱱᱟᱥᱛᱟ ᱧᱚᱜᱚᱜᱼᱟ᱾ ᱟᱫᱚ ᱱᱤᱛᱚᱜ ᱫᱚ ᱱᱟᱦᱟᱜ ᱱᱚᱣᱟ ᱢᱮᱞᱟ ᱵᱷᱤᱛᱤᱨ ᱥᱮᱱ ᱞᱮ ᱦᱤᱡᱩᱜ ᱠᱟᱱᱟ ᱱᱟᱦᱟᱜ, ᱡᱟᱦᱟᱸ ᱥᱮᱱ ᱱᱟᱦᱟᱜ ᱵᱚᱞ ᱠᱷᱮᱞ ᱪᱟᱹᱞᱩ ᱟᱠᱟᱱᱟ᱾ ᱱᱚᱜᱼᱚ ᱱᱚᱝᱠᱟ ᱛᱟᱵᱚ ᱯᱩᱨᱟᱹ ᱠᱷᱮᱞ ᱪᱟᱹᱞᱩ ᱟᱠᱟᱱᱟ, ᱯᱩᱨᱟᱹ ᱟᱹᱰᱤ ᱠᱚᱰᱨᱟ ᱜᱮ ᱦᱚᱲ ᱯᱩᱨᱟᱹ ᱠᱚ ᱨᱟᱹᱥᱠᱟᱹᱭᱮᱫᱼᱟ᱾ ᱱᱚᱰᱮ ᱟᱹᱰᱤ ᱪᱮᱦᱨᱟ ᱠᱚ ᱵᱮᱱᱟᱣ ᱠᱟᱜᱼᱟ ᱩᱢᱩᱞᱚᱜ ᱞᱟᱹᱜᱤᱫ᱾ ᱟᱞᱮ ᱱᱟᱦᱟᱜ ᱠᱚᱱᱯᱷᱤᱭᱩᱡᱽ ᱨᱮ ᱢᱮᱱᱟᱜ ᱞᱮᱭᱟ ᱪᱮᱫ ᱞᱮ ᱡᱚᱢᱟ, ᱦᱮᱸ ᱥᱮ᱾ ᱟᱫᱚ ᱱᱚᱰᱮ ᱫᱚ ᱱᱟᱦᱟᱜ ᱛᱟᱵᱚᱱ ᱡᱚᱛᱚᱣᱟᱜ ᱜᱮ ᱡᱚᱢ ᱧᱟᱢᱚᱜᱼᱟ, ᱡᱚᱛᱚᱣᱟᱜ ᱜᱮ ᱡᱚᱢᱟᱜ ᱧᱟᱢᱚᱜᱼᱟ, ᱵᱩᱡᱷᱟᱹᱣ᱾ ᱢᱟᱱᱮ ᱡᱤᱞ ᱴᱷᱮᱱ ᱠᱷᱚᱱᱟᱜ ᱴᱷᱤᱠᱟᱹᱭᱮᱫ ᱜᱮᱭᱟ ᱯᱮ ᱡᱚᱛᱚ ᱡᱤᱞ, ᱦᱮᱸ ᱪᱮ? ᱟᱨ ᱞᱟᱹᱰᱩ ᱢᱤᱴᱷᱟᱹᱭ ᱠᱚᱢᱟ ᱱᱟᱦᱟᱜ ᱢᱮᱱᱟᱜ ᱜᱮᱭᱟ᱾ ᱟᱨ ᱱᱚᱛᱮ ᱨᱮ ᱢᱟᱭᱤᱠ ᱮ ᱠᱟᱸᱣ ᱠᱟᱸᱣ ᱠᱟᱱᱟ, ᱨᱚᱲ ᱛᱟᱵᱚᱱ ᱵᱟᱭ ᱜᱟᱱᱚᱜ ᱠᱟᱱᱟ, ᱜᱟᱞᱢᱟᱨᱟᱣ ᱛᱟᱵᱚᱱ ᱩᱱᱟᱹᱜ ᱥᱩᱵᱤᱫᱷᱟ ᱵᱟᱭ ᱜᱟᱱᱚᱜ ᱠᱟᱱᱟ᱾ ᱛᱚ ᱯᱟᱸᱡᱟᱭᱮᱫᱼᱟ ᱞᱮ ᱱᱟᱦᱟᱜ ᱪᱮᱫ ᱱᱟᱦᱟᱜ ᱞᱮ ᱡᱚᱢᱟ, ᱦᱮᱸ ᱪᱮ? ᱟᱨ ᱱᱚᱜᱼᱚ ᱱᱚᱛᱮ ᱨᱮ ᱯᱮ ᱧᱮᱞ ᱫᱟᱲᱮᱭᱟᱜ ᱠᱟᱱᱟ, ᱱᱚᱛᱮ ᱨᱮᱫᱚ ᱚᱱᱮ ᱪᱮᱫ ᱱᱟᱦᱟᱜ ᱴᱩᱯᱨᱤ ᱠᱚ, ᱵᱮᱞᱴ ᱠᱚᱠᱚ ᱫᱚᱠᱟᱱ ᱟᱠᱟᱫᱼᱟ᱾ ᱚᱸᱰᱮ ᱱᱟᱦᱟᱜ ᱞᱮ ᱦᱟᱛᱟᱣ ᱧᱚᱜᱟ ᱱᱟᱦᱟᱜ ᱢᱤᱫᱴᱟᱝ ᱱᱟᱦᱟᱜ, ᱟᱞᱮ ᱵᱟᱹᱵᱩ ᱞᱟᱞᱟ ᱞᱟᱹᱜᱤᱫ ᱢᱤᱫᱴᱟᱝ ᱴᱩᱯᱨᱤ ᱱᱟᱦᱟᱜ ᱞᱮ ᱦᱟᱛᱟᱣᱟ᱾ ᱟᱫᱚ ᱵᱟᱹᱭ ᱵᱟᱹᱭ ᱛᱮᱞᱮ ᱛᱟᱲᱟᱢ ᱤᱫᱤ ᱠᱮᱜᱼᱟ᱾ ᱱᱚᱛᱮ ᱛᱟᱵᱚᱱ ᱵᱮᱲᱟ ᱛᱟᱨᱟᱥ ᱱᱟᱛᱮ ᱠᱷᱚᱱᱟᱜ ᱯᱟᱲᱟᱜ ᱠᱟᱱᱟ ᱥᱮ, ᱟᱫᱚ ᱱᱚᱛᱮ ᱠᱷᱚᱱᱟᱜ ᱯᱤᱠᱪᱟᱨ ᱛᱟᱵᱚᱱ ᱩᱱᱟᱹᱜ ᱪᱚᱨᱚᱠ ᱵᱟᱭ ᱧᱮᱞᱚᱜ ᱠᱟᱱᱟ᱾ ᱟᱫᱚ ᱚᱱᱟ ᱢᱮᱞᱟ ᱵᱷᱤᱛᱤᱨ ᱥᱮᱱ ᱞᱮ ᱛᱟᱲᱟᱢ ᱤᱫᱤᱭᱟ ᱱᱟᱦᱟᱜ, ᱡᱟᱦᱟᱱᱟᱜ ᱜᱮᱞᱮ ᱦᱟᱛᱟᱣᱟ ᱱᱟᱦᱟᱜ᱾ ᱟᱫᱚ ᱚᱱᱟ ᱫᱚ ᱱᱟᱦᱟᱜ ᱟᱨ ᱢᱤᱫᱴᱟᱝ ᱵᱷᱤᱰᱤᱭᱳ ᱨᱮᱵᱚᱱ ᱧᱮᱞᱟ, ᱦᱮᱸ ᱪᱮ? ᱟᱫᱚ ᱛᱮᱦᱮᱧᱟᱜ ᱵᱷᱤᱰᱤᱭᱳ ᱱᱤᱛᱚᱜᱟᱜ, ᱢᱟᱱᱮ ᱛᱮᱦᱮᱧᱟᱜ ᱫᱚ ᱵᱟᱝᱟ, ᱱᱤᱛᱚᱜᱟᱜ ᱵᱷᱤᱰᱤᱭᱳ ᱫᱚ ᱱᱟᱦᱟᱜ ᱱᱚᱰᱮ ᱜᱮᱵᱚᱱ ᱢᱩᱪᱟᱹᱫᱮᱜᱼᱟ᱾ ᱛᱚ ᱟᱞᱮ ᱱᱚᱜᱼᱚ ᱱᱚᱝᱠᱟ ᱞᱮ ᱥᱮᱴᱮᱨ ᱩᱛᱟᱹᱨ ᱟᱠᱟᱱᱟ, ᱟᱨ ᱟᱯᱮ ᱦᱚᱸ ᱥᱮᱴᱮᱨ ᱩᱛᱟᱹᱨ ᱛᱟᱵᱚᱱ ᱯᱮ᱾ ᱡᱟᱛᱨᱟ ᱵᱚᱱ ᱧᱮᱞᱟ, ᱡᱟᱛᱨᱟ ᱵᱚᱱ ᱠᱚᱨᱟᱣᱟ ᱟᱨ ᱵᱚᱱ ᱢᱚᱥᱛᱤᱭᱟ᱾